ᱦᱮᱞᱳ ᱜᱟᱛᱮ ᱠᱚ, ᱥᱟᱱᱟᱢ ᱠᱚᱜᱮ ᱥᱟᱹᱜᱩᱱ ᱡᱚᱦᱟᱨ᱾ ᱢᱟᱱᱣᱟ ᱡᱩᱰᱟᱹᱥᱤ ᱤᱭᱩᱴᱩᱵᱽ ᱪᱮᱱᱮᱞ ᱨᱮ ᱟᱯᱮ ᱥᱟᱱᱟᱢ ᱠᱚ ᱥᱟᱹᱜᱩᱱ ᱫᱟᱨᱟᱢ᱾ ᱛᱚᱵᱮ ᱜᱟᱛᱮ ᱠᱚ, ᱟᱯᱮ ᱪᱮᱫ ᱞᱮᱠᱟ ᱢᱮᱱᱟᱜ ᱵᱟᱲᱟ ᱯᱮᱭᱟ? ᱟᱥᱚᱜ ᱠᱟᱹᱱᱟᱹᱧ ᱥᱤᱨᱡᱚᱱᱤᱭᱟᱹᱣᱟᱜ ᱫᱟᱭᱟ ᱫᱩᱞᱟᱹᱲ ᱛᱮ ᱟᱯᱮ ᱥᱟᱱᱟᱢ ᱠᱚ ᱢᱚᱡᱽ ᱟᱨ ᱱᱟᱯᱟᱭ ᱜᱮ ᱢᱮᱱᱟᱜ ᱯᱮᱭᱟ, ᱟᱨ ᱤᱧ ᱦᱚᱸ ᱢᱚᱡᱽ ᱟᱨ ᱱᱟᱯᱟᱭ ᱜᱮ ᱢᱤᱱᱟᱹᱧ ᱛᱟᱵᱚᱱᱟ᱾ ᱛᱚᱵᱮ ᱫᱮᱞᱟ ᱵᱚᱱ ᱛᱮᱦᱮᱧᱟᱜ ᱱᱚᱣᱟ ᱵᱷᱤᱰᱤᱭᱳ ᱨᱮᱵᱚ ᱟᱵᱚ ᱫᱚᱵᱚᱱ ᱜᱟᱞᱢᱟᱨᱟᱜᱼᱟ, ᱤᱥᱟᱹᱭ ᱦᱚᱲ ᱫᱚ ᱥᱩᱠᱨᱤ ᱱᱟᱹᱛᱷᱩ ᱠᱟᱱᱟ ᱠᱚ᱾ ᱤᱥᱟᱹᱭ ᱦᱚᱲ ᱫᱚ ᱱᱩᱠᱩ ᱫᱚ ᱵᱚᱦᱩᱛ ᱵᱟᱹᱲᱤᱡ ᱦᱚᱲ ᱠᱟᱱᱟ ᱠᱚ᱾ ᱱᱚᱣᱟ ᱠᱚ ᱵᱟᱠᱷᱨᱟ ᱛᱮᱜᱮ ᱟᱵᱚ ᱵᱚᱱ ᱜᱟᱞᱢᱟᱨᱟᱜᱼᱟ᱾ ᱱᱚᱣᱟ ᱠᱚ ᱠᱟᱛᱷᱟ ᱚᱠᱚᱭᱴᱟᱜ ᱠᱚ ᱨᱚᱲᱮᱫ ᱠᱟᱱᱟ, ᱩᱱᱠᱩ ᱵᱤᱥᱚᱭ ᱛᱮᱵᱚᱱ ᱪᱟᱨᱪᱟᱭᱟ ᱟᱨ ᱟᱵᱚ ᱵᱚᱱ ᱜᱟᱞᱢᱟᱨᱟᱜᱼᱟ᱾ ᱟᱫᱚ ᱫᱮᱞᱟ ᱵᱚᱱ ᱛᱚᱵᱮ ᱱᱚᱣᱟ ᱵᱷᱤᱰᱤᱭᱳ ᱵᱤᱱᱟᱹ ᱵᱤᱞᱚᱢ ᱠᱟᱛᱮ ᱟᱵᱚ ᱫᱚᱵᱚᱱ ᱮᱛᱚᱦᱚᱵ ᱞᱮᱜᱮ᱾ ᱛᱚᱵᱮ ᱜᱟᱛᱮ ᱠᱚ, ᱱᱚᱣᱟ ᱵᱷᱤᱰᱤᱭᱳ ᱵᱮᱱᱟᱣ ᱨᱮᱭᱟᱜ ᱢᱮᱱ ᱢᱚᱠᱥᱚᱫ ᱫᱚ ᱱᱚᱣᱟ ᱠᱟᱱᱟ ᱡᱮ ᱥᱟᱱᱟᱢ ᱫᱷᱚᱨᱚᱢ ᱨᱮᱱ ᱦᱚᱲ ᱠᱚ ᱢᱚᱡᱽ ᱛᱮᱵᱚᱱ ᱛᱟᱦᱮᱱᱚᱜ ᱟᱨ ᱥᱩᱞᱩᱠ ᱛᱮᱵᱚᱱ ᱛᱟᱦᱮᱱᱚᱜ᱾ ᱪᱮᱫᱟᱜ ᱥᱮ ᱟᱵᱚ ᱫᱚ ᱥᱟᱱᱟᱢ ᱢᱤᱫ ᱡᱟᱭᱜᱟ ᱨᱮᱜᱮ ᱵᱚᱱ ᱛᱟᱦᱮᱱᱚᱜ ᱠᱟᱱᱟ᱾ ᱚᱱᱟ ᱤᱭᱟᱹᱛᱮ ᱡᱚᱛᱚ ᱦᱚᱲ ᱢᱤᱫ ᱴᱷᱮᱱ ᱜᱮᱵᱚᱱ ᱛᱟᱦᱮᱱ ᱢᱟ᱾ ᱤᱧᱟᱹᱜ ᱵᱷᱤᱰᱤᱭᱳ ᱵᱮᱱᱟᱣ ᱨᱮᱭᱟᱜ ᱱᱚᱣᱟ ᱢᱚᱠᱥᱚᱫ ᱫᱚ ᱵᱟᱝ ᱠᱟᱱ ᱛᱤᱧᱟᱹ ᱡᱮ ᱤᱧ ᱫᱚ ᱡᱟᱦᱟᱸᱭ ᱦᱚᱲᱟᱜ ᱫᱷᱚᱨᱚᱢᱤᱧ ᱦᱤᱨᱠᱷᱟᱹᱣᱟᱜ ᱠᱟᱱᱟ ᱥᱮ ᱮᱴᱟᱜ ᱦᱚᱲᱟᱜ ᱫᱷᱚᱨᱚᱢᱤᱧ ᱵᱟᱹᱲᱤᱡ ᱤᱧ ᱢᱮᱛᱟᱣᱟᱜ ᱠᱟᱱᱟ, ᱱᱚᱝᱠᱟᱱ ᱠᱟᱛᱷᱟ ᱫᱚ ᱵᱟᱝ ᱠᱟᱱᱟ᱾ ᱤᱧ ᱫᱚ ᱥᱟᱱᱟᱢ ᱫᱷᱚᱨᱚᱢ ᱢᱚᱡᱽ ᱜᱤᱧ ᱢᱮᱛᱟᱣᱟᱜ ᱠᱟᱱᱟ ᱟᱨ ᱥᱟᱱᱟᱢ ᱫᱷᱚᱨᱚᱢ ᱤᱧ ᱫᱚᱧ ᱫᱩᱞᱟᱹᱲᱮᱫ ᱠᱟᱱᱟ᱾ ᱚᱱᱟ ᱤᱭᱟᱹᱛᱮ ᱥᱟᱱᱟᱢ ᱫᱷᱚᱨᱚᱢ ᱠᱚ ᱢᱟᱱᱟᱣᱮᱫ ᱠᱟᱱ ᱦᱚᱲ ᱥᱟᱱᱟᱢ ᱠᱚ ᱤᱧ ᱤᱧᱟᱹᱜ ᱚᱱᱛᱚᱨ ᱡᱤᱣᱤ ᱠᱷᱚᱱᱤᱧ ᱫᱩᱞᱟᱹᱲᱮᱫ ᱠᱚᱣᱟ᱾ ᱟᱫᱚ ᱠᱤᱪᱷᱩ ᱜᱟᱱ ᱦᱚᱲ ᱱᱚᱝᱠᱟ ᱢᱮᱱᱟᱜ ᱵᱚᱱᱟ ᱡᱮ ᱟᱹᱰᱤ ᱥᱮᱫᱟᱭ ᱠᱷᱚᱱ ᱜᱮ ᱟᱵᱚ ᱞᱟᱹᱲᱦᱟᱹᱭᱚᱜ ᱛᱟᱯᱟᱢᱚᱜ ᱛᱮᱜᱮ ᱵᱚᱱ ᱛᱟᱦᱮᱱᱚᱜ ᱠᱟᱱᱟ᱾ ᱤᱥᱟᱹᱭ ᱵᱤᱫᱤᱱ, ᱤᱥᱟᱹᱭ ᱵᱤᱫᱤᱱ ᱢᱮᱱ ᱠᱟᱛᱮ ᱟᱹᱰᱤ ᱡᱳᱨ ᱵᱚᱱ ᱛᱟᱯᱟᱢᱚᱜ ᱠᱟᱱᱟ, ᱥᱮ ᱱᱤᱛ ᱦᱚᱸᱵᱚᱱ ᱡᱷᱚᱜᱽᱲᱟᱜ ᱠᱟᱱ ᱜᱮᱭᱟ᱾ ᱱᱤᱛ ᱦᱚᱸ ᱟᱹᱰᱤ ᱜᱟᱱ ᱚᱞᱚᱜ ᱯᱟᱲᱦᱟᱜ ᱜᱟᱹᱠᱷᱩᱲᱤᱭᱟᱹ ᱦᱚᱲ ᱠᱚ ᱥᱮ ᱡᱩᱣᱟᱹᱱ ᱠᱚᱲᱟ ᱠᱩᱲᱤ ᱠᱚ ᱢᱮᱱᱟᱜ ᱠᱚᱣᱟ, ᱮᱱᱛᱮ ᱦᱚᱸ ᱩᱱᱠᱩ ᱵᱟᱠᱚ ᱵᱩᱡᱷᱟᱹᱣ ᱧᱟᱢ ᱫᱟᱲᱮᱭᱟᱜ ᱠᱟᱱᱟ ᱡᱮ ᱟᱞᱮ ᱫᱚ ᱮᱠᱮᱱ ᱟᱹᱫᱤᱵᱟᱹᱥᱤ ᱥᱮ ᱥᱟᱱᱛᱟᱞ ᱠᱟᱱᱟᱞᱮ, ᱢᱤᱫ ᱡᱟᱹᱛᱤ ᱦᱚᱲ ᱠᱟᱱᱟᱞᱮ᱾ ᱟᱨ ᱫᱷᱚᱨᱚᱢ ᱫᱚᱢ ᱪᱤᱠᱟᱹᱭᱟ? ᱫᱷᱚᱨᱚᱢ ᱢᱟᱱᱟᱣ ᱨᱮᱭᱟᱜ ᱚᱫᱷᱤᱠᱟᱨ ᱢᱮᱱᱟᱜᱼᱟ, ᱥᱚᱝᱵᱤᱫᱷᱟᱱ ᱨᱮ ᱚᱞ ᱢᱮᱱᱟᱜᱼᱟ᱾ ᱱᱚᱣᱟ ᱫᱚ ᱡᱟᱦᱟᱸᱭ ᱜᱮ ᱡᱟᱦᱟᱸᱴᱟᱜ ᱮ ᱠᱩᱥᱤᱭᱟᱜᱼᱟ, ᱚᱱᱟ ᱜᱮ ᱢᱟᱱᱟᱣ ᱫᱟᱲᱮᱭᱟᱜᱼᱟ᱾ ᱚᱱᱟ ᱞᱮᱠᱟᱛᱮ ᱟᱵᱚ ᱢᱤᱫ ᱡᱟᱭᱜᱟ ᱨᱮᱵᱚᱱ ᱛᱟᱦᱮᱱ ᱠᱟᱱᱟ, ᱢᱤᱫ ᱟᱛᱳ ᱨᱮᱵᱚᱱ ᱛᱟᱦᱮᱱ ᱠᱟᱱᱟ, ᱢᱤᱫ ᱨᱟᱡᱽ ᱨᱮᱵᱚᱱ ᱛᱟᱦᱮᱱ ᱠᱟᱱᱟ, ᱢᱤᱫ ᱫᱤᱥᱚᱢ ᱨᱮᱵᱚᱱ ᱛᱟᱦᱮᱱ ᱠᱟᱱᱟ᱾ ᱟᱨ ᱟᱵᱚ ᱫᱚ ᱦᱟᱨ ᱥᱚᱢᱚᱭ ᱧᱮᱞ ᱫᱟᱵᱚᱱ, ᱡᱟᱦᱟᱸ ᱛᱤᱱ ᱨᱮ ᱡᱟᱦᱟᱱᱟᱜ ᱯᱨᱳᱜᱨᱟᱢ ᱮᱢᱟᱱ ᱦᱩᱭᱩᱜ ᱠᱟᱱᱟ, ᱩᱱᱨᱮ ᱢᱤᱫ ᱛᱮᱜᱮ ᱵᱚᱱ ᱛᱟᱦᱮᱱ ᱠᱟᱱᱟ᱾ ᱮᱱᱛᱮᱦᱚᱸ ᱟᱭᱢᱟ ᱜᱟᱱ ᱱᱚᱝᱠᱟ ᱵᱮᱫᱤᱱ ᱵᱚᱭᱦᱟ ᱠᱚ ᱢᱮᱱᱟᱜ ᱠᱚᱣᱟ, ᱥᱮ ᱥᱟᱨᱱᱟ ᱫᱷᱚᱨᱚᱢ ᱢᱟᱱᱟᱣ ᱠᱚ ᱵᱚᱭᱦᱟ ᱠᱚ ᱢᱮᱱᱟᱜ ᱠᱚᱣᱟ, ᱥᱮ ᱟᱵᱚᱨᱮᱱ ᱤᱥᱟᱹᱭ ᱵᱚᱭᱦᱟ ᱠᱚᱦᱚᱸ ᱢᱮᱱᱟᱜ ᱠᱚᱣᱟ ᱢᱤᱫ ᱵᱟᱨ ᱠᱚ, ᱡᱟᱦᱟᱸᱭ ᱫᱚ ᱱᱚᱣᱟ ᱫᱷᱚᱨᱚᱢ ᱠᱟᱠᱷᱟᱱ ᱛᱮ ᱞᱟᱹᱲᱦᱟᱹᱭ ᱠᱚ ᱡᱟᱱᱟᱢᱮᱫ ᱠᱟᱱᱟ᱾ ᱟᱫᱚ ᱜᱟᱛᱮ ᱠᱚ, ᱱᱚᱣᱟ ᱫᱚ ᱮᱠᱮᱱ ᱵᱟᱹᱲᱤᱡ ᱠᱟᱛᱷᱟ ᱠᱟᱱᱟ᱾ ᱟᱨ ᱚᱠᱟᱴᱟᱜ ᱫᱷᱚᱨᱚᱢ ᱨᱮᱜᱮ ᱱᱚᱝᱠᱟ ᱫᱚ ᱵᱟᱝ ᱚᱞ ᱟᱠᱟᱱᱟ, ᱥᱮ ᱵᱟᱠᱚ ᱞᱟᱹᱭ ᱟᱹᱜᱩ ᱟᱠᱟᱫᱟ ᱡᱮ ᱢᱮᱱᱛᱮ ᱟᱯᱮ ᱢᱤᱫ ᱮᱴᱟᱜᱤᱡ ᱫᱷᱚᱨᱚᱢ ᱦᱚᱲ ᱟᱯᱚᱥ ᱨᱮ ᱛᱟᱯᱟᱢ ᱡᱷᱟᱜᱽᱲᱟᱜ ᱯᱮ᱾ ᱟᱫᱚ ᱱᱚᱝᱠᱟ ᱫᱚ ᱟᱹᱰᱤ ᱢᱩᱥᱠᱤᱞ ᱵᱩᱡᱷᱟᱹᱜ ᱠᱟᱱᱟ᱾ ᱟᱨ ᱱᱤᱭᱟᱹ ᱜᱮ ᱤᱧᱤᱧ ᱢᱮᱱᱟ, ᱠᱩᱨᱩᱢᱩᱴᱩᱭ ᱛᱟᱵᱚᱱ ᱯᱮ ᱵᱩᱡᱷᱟᱹᱣ ᱨᱮᱭᱟᱜ ᱡᱮ ᱟᱵᱚ ᱫᱚ ᱢᱤᱫ ᱡᱟᱹᱛᱤ ᱦᱚᱲ ᱠᱟᱱᱟ ᱵᱚᱱ, ᱟᱵᱚ ᱵᱟᱝ ᱛᱟᱯᱟᱢᱚᱜ ᱞᱟᱹᱠᱛᱤ ᱠᱟᱱ ᱛᱟᱵᱚᱱᱟ ᱫᱷᱚᱨᱚᱢ ᱞᱟᱹᱜᱤᱫ ᱛᱮᱫᱚ᱾ ᱟᱨ ᱡᱩᱫᱤ ᱟᱵᱚ ᱫᱷᱚᱨᱚᱢ ᱞᱟᱹᱜᱤᱫ ᱛᱮᱵᱚᱱ ᱛᱟᱯᱟᱢᱚᱜᱼᱟ, ᱡᱷᱟᱜᱽᱲᱟᱜᱼᱟ, ᱪᱮᱫ ᱯᱷᱟᱭᱫᱟ ᱦᱚᱸ ᱵᱟᱵᱚᱱ ᱧᱟᱢᱟ᱾ ᱵᱤᱪᱠᱚᱢ ᱟᱵᱚ ᱫᱚ ᱟᱵᱚᱣᱟᱜ ᱡᱟᱦᱟᱸ ᱟᱨᱟᱠᱪᱷᱟᱱ ᱠᱚ ᱢᱮᱱᱟᱜ ᱛᱟᱵᱚᱱ, ᱚᱱᱟ ᱠᱷᱚᱡ ᱫᱚᱵᱚᱱ ᱵᱚᱧᱪᱤᱛ ᱩᱛᱟᱹᱨᱚᱜᱼᱟ᱾ ᱪᱮᱫᱟᱜ ᱥᱮ ᱟᱵᱚ ᱫᱷᱚᱨᱚᱢ ᱨᱮ ᱡᱩᱫᱤ ᱵᱚᱱ ᱦᱟᱹᱴᱤᱧ ᱞᱮᱱᱠᱷᱟᱡ, ᱱᱤᱛᱚᱜ ᱥᱟᱨᱵᱷᱮ ᱠᱟᱛᱮ ᱵᱚᱱ ᱧᱮᱞ ᱞᱮᱠᱷᱟᱡ, ᱟᱵᱚ ᱫᱚ ᱡᱟᱦᱟᱸ ᱟᱹᱫᱤᱵᱟᱹᱥᱤ ᱵᱚᱱ ᱢᱮᱱᱚᱜᱚᱜ ᱠᱟᱱ, ᱥᱮ ᱡᱟᱦᱟᱸ ᱟᱹᱨᱤᱪᱟᱹᱞᱤ ᱵᱚᱱ ᱢᱮᱱᱮᱫ ᱠᱟᱱ, ᱡᱟᱦᱟᱸ ᱵᱤᱫᱤᱱ ᱦᱚᱨᱟ ᱵᱚᱱ ᱢᱮᱱᱮᱫ, ᱵᱤᱫᱤᱱ ᱫᱷᱚᱨᱚᱢ ᱵᱚᱱ ᱢᱮᱱᱮᱫ, ᱚᱱᱟᱨᱮ ᱢᱤᱫ ᱦᱚᱲ ᱦᱚᱸ ᱥᱟᱨᱮᱡ ᱵᱟᱹᱱᱩᱜ ᱠᱚ ᱛᱟᱵᱚᱱᱟ᱾ ᱟᱯᱮ ᱟᱯᱱᱟᱨ ᱟᱛᱳ ᱥᱮ ᱟᱥᱯᱟᱥ ᱨᱮ ᱴᱟᱢᱰᱟᱹᱣ ᱠᱟᱛᱮ ᱥᱮ ᱩᱭᱦᱟᱹᱨ ᱠᱟᱛᱮ ᱧᱮᱞ ᱞᱮᱜᱟᱭ ᱯᱮ, ᱟᱛᱳ ᱠᱚᱨᱮᱱ ᱪᱮᱫ ᱠᱚ ᱫᱷᱚᱨᱚᱢ ᱠᱚ ᱢᱟᱱᱟᱣᱮᱫ ᱛᱟᱵᱚᱱᱟ᱾ ᱛᱮᱦᱮᱧ ᱟᱹᱰᱤ ᱞᱮᱠᱟᱱ ᱠᱚᱢᱮᱱᱴ ᱤᱧᱟᱹᱜ ᱵᱷᱤᱰᱤᱭᱳ ᱠᱚᱨᱮ ᱦᱤᱡᱩᱜ ᱠᱟᱱᱟ᱾ ᱚᱠᱚᱭ ᱫᱚᱠᱚ ᱢᱮᱱᱫᱟ, "ᱟᱯᱮ ᱤᱥᱟᱹᱭ ᱦᱚᱲ ᱫᱚ ᱥᱩᱠᱨᱤ ᱱᱟᱹᱛᱷᱩ ᱠᱟᱱᱟ ᱯᱮ᱾" ᱚᱠᱚᱭ ᱫᱚᱠᱚ ᱢᱮᱱᱫᱟ, "ᱟᱯᱮ ᱫᱚ ᱵᱤᱫᱮᱥᱤ ᱦᱚᱲ ᱠᱟᱱᱟ ᱯᱮ, ᱟᱯᱮ ᱫᱚ ᱰᱩᱯᱞᱤᱠᱮᱴ ᱥᱟᱱᱛᱷᱟᱞ ᱠᱟᱱᱟ ᱯᱮ᱾" ᱟᱫᱚ ᱱᱚᱣᱟ ᱠᱚᱫᱚ ᱮᱠᱮᱱ ᱟᱯᱮ ᱵᱟᱹᱲᱤᱡ ᱠᱟᱛᱷᱟ ᱯᱮ ᱢᱮᱱᱫᱟ᱾ ᱟᱨ ᱟᱯᱮ ᱱᱚᱣᱟ ᱵᱟᱹᱲᱤᱡ ᱠᱟᱛᱷᱟ ᱨᱮᱫᱚ ᱠᱳᱱᱳ ᱯᱷᱟᱭᱫᱟ ᱵᱟᱹᱱᱩᱜ ᱛᱟᱯᱮᱭᱟ, ᱠᱳᱱᱳ ᱞᱟᱵᱷ ᱵᱟᱹᱱᱩᱜ ᱛᱟᱯᱮᱭᱟ᱾ ᱟᱨ ᱟᱯᱮ ᱱᱚᱣᱟ ᱠᱚ ᱨᱚᱲ ᱠᱟᱛᱮ ᱮᱠᱮᱱ ᱟᱯᱮ ᱯᱮ ᱵᱟᱹᱲᱤᱡᱚᱜ ᱠᱟᱱᱟ᱾ ᱟᱯᱮᱭᱟᱜ ᱵᱮᱣᱦᱟᱨ ᱛᱮ ᱟᱯᱮ ᱯᱮ ᱧᱮᱞ ᱩᱨᱩᱢᱚᱜ ᱠᱟᱱᱟ ᱡᱮ ᱟᱯᱮ ᱫᱚ ᱚᱠᱟ ᱞᱮᱠᱟᱱ ᱦᱚᱲ ᱠᱟᱱᱟ ᱯᱮ ᱢᱮᱱᱛᱮ᱾ ᱱᱟᱥᱮ ᱦᱚᱸ ᱟᱯᱮ ᱨᱮ ᱥᱩᱡᱽ ᱵᱩᱡᱽ ᱵᱟᱹᱱᱩᱜ ᱛᱟᱯᱮᱭᱟ, ᱟᱹᱠᱤᱞ ᱜᱮᱭᱟᱱ ᱵᱟᱹᱱᱩᱜ ᱛᱟᱯᱮᱭᱟ᱾ ᱚᱱᱟ ᱛᱮᱜᱮ ᱱᱚᱝᱠᱟ ᱱᱚᱝᱠᱟ ᱵᱟᱹᱲᱤᱡ ᱵᱟᱹᱲᱤᱡ ᱫᱚᱯᱮ ᱠᱚᱢᱮᱱᱴ ᱛᱟᱦᱮᱱᱟ᱾ ᱟᱫᱚ ᱱᱚᱣᱟ ᱦᱩᱫᱤᱥ ᱛᱟᱵᱚᱱ ᱯᱮ, ᱡᱟᱦᱟᱸᱭ ᱵᱟᱹᱲᱤᱡ ᱯᱮ ᱠᱚᱢᱮᱱᱴ ᱮᱫ ᱛᱟᱵᱚᱱᱟ ᱩᱱᱠᱩ ᱠᱚ, ᱟᱨ ᱡᱟᱦᱟᱸᱭ ᱫᱷᱚᱨᱚᱢ ᱵᱟᱠᱷᱨᱟ ᱯᱮ ᱵᱟᱹᱲᱤᱡ ᱵᱟᱹᱲᱤᱡ ᱯᱮ ᱨᱚᱲᱮᱫ ᱠᱟᱱᱟ, ᱩᱱᱠᱩ ᱠᱚ ᱱᱚᱣᱟ ᱫᱚ ᱦᱩᱫᱤᱥ ᱛᱟᱵᱚᱱ ᱯᱮ᱾ ᱪᱮᱫᱟᱜ ᱥᱮ ᱥᱟᱱᱟᱢ ᱦᱚᱲ ᱫᱚ ᱵᱟᱹᱲᱤᱡ ᱫᱚ ᱵᱟᱠᱚ ᱢᱮᱱᱟ᱾ ᱠᱳᱱᱳ ᱵᱷᱤ ᱫᱷᱚᱨᱚᱢ ᱨᱮ ᱢᱮᱱᱟᱜ ᱠᱚ ᱦᱚᱲ ᱥᱟᱱᱟᱢ ᱦᱚᱲ ᱫᱚ ᱵᱟᱠᱚ ᱵᱟᱹᱲᱤᱡᱼᱟ᱾ ᱮᱠᱮᱱ ᱢᱤᱫ ᱵᱟᱨ ᱜᱚᱴᱮᱱ ᱜᱮ ᱚᱱᱠᱟᱱ ᱦᱚᱲ ᱢᱮᱱᱟᱜ ᱠᱚᱣᱟ ᱡᱟᱦᱟᱸᱭ ᱫᱚ ᱫᱷᱚᱨᱚᱢ ᱵᱟᱠᱷᱨᱟ ᱛᱮ ᱪᱮᱫ ᱦᱚᱸ ᱵᱟᱠᱚ ᱵᱟᱲᱟᱭᱟ, ᱚᱠᱟᱴᱟᱜ ᱫᱷᱚᱨᱚᱢ ᱵᱟᱠᱷᱨᱟ ᱛᱮᱜᱮ ᱪᱮᱫ ᱦᱚᱸ ᱵᱟᱠᱚ ᱵᱟᱲᱟᱭᱟ᱾ ᱩᱱᱠᱩ ᱜᱮ ᱟᱹᱣᱲᱤ ᱵᱟᱹᱣᱲᱤ ᱟᱹᱛᱷᱟᱹᱣᱲᱤ ᱫᱚᱠᱚ ᱨᱚᱲ ᱛᱟᱦᱮᱱᱟ, ᱟᱨ ᱩᱱᱠᱩ ᱜᱮ ᱵᱷᱤᱰᱤᱭᱳ ᱧᱮᱞ ᱠᱟᱛᱮ ᱟᱹᱣᱲᱤ ᱵᱟᱹᱣᱲᱤ ᱠᱚ ᱠᱚᱢᱮᱱᱴ ᱛᱟᱦᱮᱱᱟ᱾ ᱵᱤᱞᱟᱥᱱᱤ ᱴᱩᱰᱩ, ᱱᱩᱭ ᱦᱚᱸ ᱢᱤᱫᱴᱮᱱ ᱢᱮᱱᱟᱭᱟ, ᱱᱩᱭ ᱦᱚᱸ ᱟᱹᱛᱷᱟᱹᱣᱲᱤ ᱦᱟᱱᱟ ᱱᱟᱣᱟ ᱨᱚᱲ ᱠᱟᱛᱮ ᱵᱷᱤᱰᱤᱭᱳᱭ ᱵᱮᱱᱟᱣᱟ, ᱮᱠᱮᱱ ᱫᱷᱚᱨᱚᱢ ᱵᱤᱨᱳᱫᱷ ᱵᱟᱠᱷᱨᱟ ᱛᱮ᱾ ᱱᱚᱝᱠᱟ ᱜᱮ ᱟᱭᱢᱟ ᱵᱚᱭᱦᱟ ᱠᱚ ᱢᱮᱱᱟᱜ ᱠᱚᱣᱟ, ᱥᱮ ᱠᱚᱢᱮᱱᱴ ᱨᱮᱦᱚᱸ ᱟᱭᱢᱟ ᱵᱚᱭᱦᱟ ᱠᱚ ᱠᱚ ᱠᱚᱢᱮᱱᱴ ᱫᱟ᱾ ᱛᱚ ᱩᱱᱠᱩ ᱫᱚ ᱱᱚᱣᱟ ᱠᱚᱢᱮᱱᱴ, ᱵᱟᱹᱲᱤᱡ ᱠᱚᱢᱮᱱᱴ ᱠᱚᱫᱚ ᱯᱷᱟᱞᱛᱩ ᱨᱮᱭᱟᱜ ᱠᱚ ᱠᱚᱢᱮᱱᱴ ᱫᱟ᱾ ᱱᱚᱣᱟ ᱨᱮᱫᱚ ᱩᱱᱠᱩᱣᱟᱜ ᱠᱳᱱᱳ ᱞᱟᱵᱷ ᱜᱮ ᱵᱟᱹᱱᱩᱜᱼᱟ᱾ ᱟᱨ ᱱᱚᱣᱟ ᱫᱷᱚᱨᱚᱢ ᱵᱟᱠᱷᱨᱟ ᱛᱮ ᱩᱱᱠᱩ ᱫᱚ ᱪᱮᱫ ᱦᱚᱸ ᱵᱟᱠᱚ ᱵᱟᱲᱟᱭᱟ ᱟᱨ ᱪᱮᱫ ᱦᱚᱸ ᱵᱟᱠᱚ ᱪᱮᱠᱟ ᱫᱟᱲᱮᱭᱟᱜᱼᱟ᱾ ᱥᱚᱢᱟᱡᱽ ᱞᱟᱹᱜᱤᱫ ᱡᱟᱦᱟᱸᱴᱟᱜ ᱢᱤᱫᱴᱮᱱ ᱦᱚᱸ ᱵᱷᱟᱜᱮᱭᱟᱜ ᱵᱟᱠᱚ ᱠᱟᱹᱢᱤ ᱫᱟᱲᱮᱭᱟᱜᱼᱟ, ᱚᱱᱟ ᱛᱮᱜᱮ ᱵᱟᱹᱲᱤᱡ ᱵᱟᱹᱲᱤᱡ ᱠᱚ ᱠᱚᱢᱮᱱᱴ ᱵᱟᱲᱟᱭᱟ ᱟᱨ ᱵᱟᱹᱲᱤᱡ ᱵᱟᱹᱲᱤᱡ ᱠᱚ ᱨᱚᱲ ᱵᱟᱲᱟᱭᱟ᱾ ᱟᱫᱚ ᱟᱯᱮ ᱵᱟᱹᱲᱤᱡ ᱠᱚᱢᱮᱱᱴ ᱥᱮ ᱵᱟᱹᱲᱤᱡ ᱯᱮ ᱨᱚᱲᱮᱫ ᱠᱟᱱ, ᱟᱯᱮ ᱦᱚᱸ ᱟᱵᱚᱨᱮᱱ ᱵᱚᱭᱦᱟ ᱢᱤᱥᱨᱟ ᱠᱟᱱ ᱜᱮᱭᱟ ᱯᱮ, ᱟᱨ ᱟᱯᱮ ᱦᱚᱸ ᱱᱚᱣᱟ ᱥᱚᱢᱟᱡᱽ ᱨᱮ ᱛᱟᱦᱮᱱ ᱨᱮᱭᱟᱜ ᱚᱫᱷᱤᱠᱟᱨ ᱢᱮᱱᱟᱜ ᱛᱟᱯᱮ ᱜᱮᱭᱟ᱾ ᱟᱫᱚ ᱟᱯᱮ ᱟᱹᱠᱤᱞ ᱜᱮᱭᱟᱱ ᱦᱟᱢᱮᱴ ᱡᱚᱝ ᱯᱮ᱾ ᱟᱯᱮ ᱚᱞ ᱯᱟᱲᱦᱟᱣ ᱜᱤᱫᱽᱨᱟᱹ ᱠᱚ ᱠᱟᱱᱟ ᱯᱮ, ᱚᱞ ᱯᱟᱲᱦᱟᱣ ᱡᱩᱣᱟᱹᱱ ᱠᱚ ᱠᱟᱱᱟ ᱯᱮ᱾ ᱪᱤᱠᱟᱹ ᱛᱮᱪᱚ ᱵᱟᱯᱮ ᱦᱩᱫᱤᱥ ᱧᱟᱢᱮᱫ ᱠᱟᱱ, ᱱᱚᱣᱟ ᱜᱮ ᱤᱧ ᱚᱠᱟᱴᱟᱜ ᱜᱮ ᱵᱟᱹᱧ ᱵᱩᱡᱮᱫ ᱛᱟᱯᱮᱭᱟ᱾ ᱚᱱᱟᱛᱮ ᱟᱯᱮ ᱟᱹᱰᱤ ᱵᱟᱹᱲᱤᱡ ᱵᱟᱹᱲᱤᱡ ᱯᱮ ᱠᱚᱢᱮᱱᱴ ᱛᱟᱦᱮᱱᱟ᱾ ᱟᱫᱚ ᱱᱚᱝᱠᱟ ᱧᱮᱞ ᱯᱮ, ᱟᱵᱚ ᱵᱷᱟᱨᱚᱛ ᱫᱤᱥᱚᱢ ᱨᱮ ᱡᱟᱵ ᱤᱝᱨᱮᱡᱽ ᱠᱚ ᱛᱟᱦᱮᱸ ᱠᱟᱱᱟ, ᱩᱱᱠᱩ ᱤᱝᱨᱮᱡᱟᱜ ᱱᱤᱭᱚᱢ ᱠᱟᱹᱱᱩᱱ ᱫᱚ ᱵᱷᱟᱜᱮ ᱜᱮ ᱛᱟᱦᱮᱸ ᱠᱟᱱᱟ᱾ ᱡᱩᱫᱤ ᱟᱯᱮ ᱵᱮᱠᱜᱨᱟᱣᱩᱱᱰ ᱯᱮ ᱧᱮᱞ ᱞᱮᱠᱷᱟᱱ ᱤᱝᱨᱮᱡᱟᱜ, ᱟᱵᱚ ᱨᱮᱸᱜᱮᱡ ᱦᱚᱲ ᱞᱟᱹᱜᱤᱫ ᱫᱚ ᱩᱱᱠᱩ ᱵᱷᱟᱜᱮ ᱜᱮᱠᱚ ᱛᱟᱦᱮᱸ ᱠᱟᱱᱟ᱾ ᱢᱮᱱᱠᱷᱟᱱ ᱱᱤᱛᱚᱜ ᱯᱮ ᱢᱮᱱᱟ ᱱᱚᱣᱟ ᱤᱥᱟᱹᱭ ᱫᱷᱚᱨᱚᱢ ᱫᱚ ᱱᱩᱠᱩ ᱤᱝᱨᱮᱡᱽ ᱜᱮᱠᱚ ᱟᱹᱜᱩ ᱟᱠᱟᱫᱟ ᱱᱚᱣᱟ ᱵᱷᱟᱨᱚᱛ ᱫᱤᱥᱚᱢ ᱛᱮ᱾ ᱱᱚᱣᱟ ᱫᱚ ᱵᱤᱞᱠᱩᱞ ᱜᱟᱞᱟᱛ ᱜᱮᱛᱟ ᱯᱮᱭᱟ᱾ ᱤᱥᱟᱹᱭ ᱫᱷᱚᱨᱚᱢ ᱫᱚ ᱵᱷᱟᱨᱚᱛ ᱫᱤᱥᱚᱢ ᱛᱮᱫᱚ ᱵᱟᱠᱚ ᱟᱹᱜᱩ ᱟᱠᱟᱫᱟ ᱤᱝᱨᱮᱡᱽ ᱫᱚ᱾ ᱤᱝᱨᱮᱡᱽ ᱡᱟᱦᱟᱸᱴᱟᱜ ᱠᱚ ᱟᱹᱜᱩ ᱟᱠᱟᱫᱟ, ᱚᱱᱟ ᱢᱟᱛᱚ ᱥᱟᱱᱟᱢ ᱫᱷᱚᱨᱚᱢ ᱨᱮᱱ ᱦᱚᱲ ᱵᱚᱱ ᱟᱯᱱᱟᱨᱮᱫ ᱠᱟᱱ, ᱥᱟᱱᱟᱢ ᱫᱷᱚᱨᱚᱢ ᱨᱮᱱ ᱦᱚᱲ ᱵᱚᱱ ᱰᱮᱞᱤ ᱵᱚᱱ ᱤᱭᱩᱡᱮᱫ ᱠᱟᱱ᱾ ᱡᱟᱦᱟᱸᱴᱟᱜ ᱦᱚᱨᱚᱜ ᱵᱟᱸᱫᱮ ᱢᱮᱱᱟᱜ ᱛᱟᱵᱚᱱ, ᱡᱟᱦᱟᱸᱴᱟᱜ ᱵᱷᱟᱥᱟ ᱠᱚᱵᱚᱱ ᱨᱚᱲᱮᱫ ᱥᱠᱩᱞ ᱠᱚᱞᱮᱡᱽ ᱨᱮ, ᱥᱮ ᱡᱟᱦᱟᱸᱴᱟᱜ ᱵᱷᱟᱥᱟ ᱥᱠᱩᱞ ᱠᱚᱞᱮᱡᱽ ᱨᱮᱵᱚᱱ ᱯᱟᱲᱦᱟᱜ ᱠᱟᱱ ᱤᱝᱨᱮᱡᱤ, ᱚᱱᱟ ᱛᱚ ᱩᱱᱠᱩ ᱤᱝᱨᱮᱡᱽ ᱠᱚᱣᱟᱜ ᱵᱷᱟᱥᱟ ᱠᱟᱱᱟ᱾ ᱚᱱᱟ ᱫᱚ ᱛᱚᱵᱮ ᱡᱩᱫᱤ ᱟᱵᱚ ᱤᱥᱟᱹᱭ ᱦᱚᱲ ᱵᱚᱱ ᱵᱟᱹᱲᱤᱡ ᱠᱚ ᱠᱟᱱ, ᱥᱮ ᱤᱥᱟᱹᱭ ᱦᱚᱲ ᱵᱚᱱ ᱢᱮᱱᱫᱟ ᱵᱤᱫᱮᱥ ᱨᱮᱱ ᱠᱟᱱᱟ ᱠᱚ, ᱵᱤᱫᱮᱥᱤ ᱫᱷᱚᱨᱚᱢ ᱠᱚ ᱢᱟᱱᱟᱣ ᱮᱫᱟ, ᱛᱚᱵᱮ ᱚᱱᱟ ᱵᱤᱫᱮᱥᱤ ᱫᱷᱚᱨᱚᱢ ᱠᱟᱱᱟ ᱥᱮ ᱵᱤᱫᱮᱥᱤ ᱨᱚᱲ ᱠᱟᱱᱟ ᱤᱝᱞᱤᱥ, ᱚᱱᱟ ᱫᱚ ᱪᱮᱫᱟᱜ ᱵᱚᱱ ᱨᱚᱲ ᱮᱫᱟ? ᱚᱱᱟ ᱫᱚ ᱪᱮᱫᱟᱜ ᱵᱚᱱ ᱯᱟᱲᱦᱟᱜ ᱠᱟᱱᱟ? ᱚᱱᱟ ᱫᱚ ᱵᱟᱝ ᱯᱟᱲᱦᱟᱜ ᱞᱟᱹᱠᱛᱤ ᱠᱟᱱᱟ᱾ ᱟᱵᱚ ᱵᱚᱱ ᱦᱚᱨᱚᱜ ᱵᱟᱸᱫᱮᱭᱮᱫᱟ ᱯᱷᱩᱞ ᱯᱮᱱᱴ, ᱡᱤᱱᱥ, ᱮᱢᱟᱱ ᱛᱮᱭᱟᱜ ᱱᱟᱣᱟ ᱱᱟᱣᱟ ᱰᱨᱮᱥ ᱠᱚ᱾ ᱱᱚᱣᱟ ᱯᱷᱩᱞ ᱯᱮᱱᱴ ᱛᱚ ᱟᱵᱚ ᱵᱷᱟᱨᱚᱛ ᱫᱤᱥᱚᱢ ᱨᱮᱭᱟᱜ ᱦᱚᱨᱚᱜ ᱵᱟᱸᱫᱮ ᱫᱚ ᱵᱟᱝ ᱠᱟᱱᱟ, ᱵᱷᱟᱨᱚᱛ ᱫᱤᱥᱚᱢ ᱨᱮᱭᱟᱜ ᱯᱳᱥᱟᱠ ᱫᱚ ᱵᱟᱝ ᱠᱟᱱᱟ᱾ ᱱᱚᱣᱟ ᱢᱟᱛᱚ ᱩᱱᱠᱩ ᱤᱝᱨᱮᱡᱤ ᱜᱮᱠᱚ ᱟᱹᱜᱩ ᱟᱠᱟᱫᱟ᱾ ᱱᱚᱣᱟ ᱦᱚᱸ ᱪᱮᱫᱟᱜ ᱵᱚᱱ ᱦᱚᱨᱚᱜ ᱵᱟᱸᱫᱮᱭᱮᱫᱟ? ᱡᱟᱦᱟᱸᱭ ᱠᱚ ᱡᱩᱫᱤ ᱱᱚᱣᱟ ᱠᱚ ᱨᱚᱲ ᱯᱮ ᱨᱚᱲᱮᱫ ᱠᱟᱱ, ᱱᱚᱣᱟ ᱠᱚᱯᱮ ᱠᱚᱢᱮᱱᱴ ᱮᱫ ᱠᱟᱱ ᱡᱮ ᱤᱥᱟᱹᱭ ᱦᱚᱲ ᱵᱟᱹᱲᱤᱡ ᱜᱮᱭᱟ ᱠᱚ, ᱱᱩᱠᱩ ᱫᱚ ᱵᱤᱫᱮᱥ ᱨᱮᱱ ᱠᱟᱱᱟ ᱠᱚ, ᱵᱤᱫᱮᱥᱤ ᱫᱷᱚᱨᱚᱢ ᱠᱚ ᱟᱯᱱᱟᱨ ᱟᱠᱟᱫᱟ, ᱛᱚᱵᱮ ᱟᱯᱮ ᱱᱚᱣᱟ ᱯᱷᱩᱞ ᱯᱮᱱᱴ ᱠᱚᱫᱚ ᱦᱚᱨᱚᱜ ᱵᱟᱹᱜᱤ ᱛᱟᱵᱚᱱ ᱯᱮ ᱟᱨ ᱤᱝᱞᱤᱥ ᱥᱟᱵᱡᱮᱠᱴ ᱦᱚᱸ ᱯᱟᱲᱦᱟᱜ ᱫᱚ ᱵᱟᱹᱜᱤ ᱛᱟᱵᱚᱱ ᱯᱮ᱾ ᱟᱨ ᱱᱚᱣᱟ ᱵᱷᱟᱨᱚᱛ ᱫᱤᱥᱚᱢ ᱫᱚ ᱱᱚᱣᱟ ᱠᱷᱚᱱ, ᱱᱚᱣᱟ ᱤᱝᱞᱤᱥ ᱥᱟᱵᱡᱮᱠᱴ ᱟᱨ ᱱᱚᱣᱟ ᱯᱷᱩᱞ ᱯᱮᱱᱴ, ᱡᱤᱱᱥ ᱮᱢᱟᱱ ᱛᱮᱭᱟᱜ ᱱᱚᱣᱟ ᱡᱮ ᱦᱚᱨᱚᱜ ᱵᱟᱸᱫᱮ ᱢᱮᱱᱟᱜ, ᱱᱚᱣᱟ ᱠᱚᱦᱚᱸ ᱱᱚᱣᱟ ᱵᱷᱟᱨᱚᱛ ᱫᱤᱥᱚᱢ ᱨᱮᱫᱚ ᱟᱞᱚᱯᱮ ᱦᱚᱨᱚᱜ ᱵᱟᱸᱫᱮ ᱦᱚᱪᱚ ᱟᱠᱚᱣᱟ᱾ ᱛᱚᱵᱮ ᱜᱮ ᱱᱚᱣᱟ ᱠᱚ ᱠᱟᱛᱷᱟ ᱫᱚ ᱟᱯᱮ ᱨᱚᱲ ᱯᱮ, ᱟᱨ ᱵᱟᱠᱷᱟᱡ ᱫᱚ ᱪᱮᱫ ᱯᱮ ᱨᱚᱲ ᱮᱫᱟ? ᱟᱯᱮ ᱵᱚᱠᱟ ᱜᱮᱭᱟ ᱯᱮ᱾ ᱟᱯᱮ ᱢᱤᱥᱚᱱ ᱥᱠᱩᱞ ᱠᱷᱚᱱ ᱜᱮ ᱚᱞ ᱯᱟᱲᱦᱟᱣ ᱠᱟᱛᱮ ᱯᱮ ᱩᱰᱩᱠ ᱠᱟᱱᱟ, ᱟᱨᱦᱚᱸ ᱩᱱᱠᱩ ᱢᱤᱥᱚᱱᱟᱨᱤ ᱦᱚᱲ ᱜᱮᱯᱮ ᱵᱤᱨᱩᱫᱷ ᱟᱠᱚ ᱠᱟᱱᱟ᱾ ᱩᱱᱠᱩ ᱴᱷᱮᱱ ᱟᱹᱠᱤᱞ ᱯᱮ ᱦᱟᱢᱮᱴ ᱠᱮᱫᱟ, ᱛᱚᱵᱮ ᱢᱚᱡᱽ ᱛᱮ ᱤᱭᱩᱡᱽ ᱯᱮ ᱚᱱᱟ ᱟᱹᱠᱤᱞ᱾ ᱩᱱᱠᱩ ᱵᱟᱹᱲᱤᱡ ᱵᱟᱹᱲᱤᱡ ᱨᱚᱲ ᱠᱟᱛᱮ, ᱩᱱᱠᱩ ᱥᱟᱞᱟᱜ ᱞᱟᱹᱲᱦᱟᱹᱭ ᱡᱷᱟᱜᱽᱲᱟ ᱠᱟᱛᱮ ᱫᱚ ᱟᱯᱮ ᱪᱮᱫ ᱯᱷᱟᱭᱫᱟ ᱦᱚᱸ ᱵᱟᱯᱮ ᱧᱟᱢᱟ᱾ ᱵᱤᱪᱠᱚᱢ ᱟᱯᱮᱭᱟᱜ ᱫᱤᱢᱟᱜᱽ ᱦᱚᱸ ᱥᱟᱱᱟᱢ ᱜᱷᱤᱥᱭᱟᱹᱣ ᱠᱟᱛᱮ ᱪᱟᱵᱟᱜ ᱛᱟᱯᱮᱭᱟ, ᱞᱟᱥᱴ ᱨᱮ ᱭᱟᱦᱮ ᱴᱩᱴᱩᱣᱟᱜ ᱯᱮ ᱡᱚᱠᱷᱟᱜᱼᱟ᱾ ᱪᱮᱫᱟᱜ ᱥᱮ ᱩᱱᱟᱹᱜ ᱚᱠᱟᱛ ᱫᱚ ᱚᱠᱚᱭ ᱦᱚᱲᱟᱜ ᱦᱚᱸ ᱵᱟᱹᱱᱩᱜᱼᱟ ᱡᱮ ᱢᱮᱱᱛᱮ ᱩᱱᱤ ᱵᱷᱟᱨᱚᱛ ᱫᱤᱥᱚᱢ ᱠᱷᱚᱱ ᱱᱚᱣᱟ ᱤᱥᱟᱹᱭ ᱫᱷᱚᱨᱚᱢ ᱦᱚᱲᱮ ᱞᱟᱜᱟ ᱠᱚ᱾ ᱱᱚᱣᱟ ᱫᱚ ᱮᱠᱮᱱ ᱟᱹᱣᱲᱤᱭᱟᱜ ᱯᱮ ᱵᱟᱠᱣᱟᱥ ᱵᱟᱲᱟᱭᱮᱫᱟ᱾ ᱟᱭᱢᱟ ᱦᱚᱲ ᱵᱷᱤᱰᱤᱭᱳ ᱯᱮ ᱵᱮᱱᱟᱣᱮᱫ ᱠᱟᱱᱟ, ᱠᱩᱲᱤ ᱜᱤᱫᱽᱨᱟᱹ ᱪᱟᱦᱮ ᱠᱚᱲᱟ ᱜᱤᱫᱽᱨᱟᱹ, ᱥᱮ ᱟᱭᱢᱟ ᱞᱮᱠᱟᱱ ᱦᱚᱲ ᱯᱮ ᱨᱚᱲᱮᱫ ᱠᱟᱱ ᱛᱟᱵᱚᱱᱟ ᱡᱮ ᱱᱩᱠᱩ ᱵᱚᱱ ᱞᱟᱜᱟ ᱠᱚᱣᱟ, ᱱᱩᱠᱩ ᱵᱚᱱ ᱪᱤᱠᱟ ᱠᱚᱣᱟ, ᱱᱩᱠᱩ ᱞᱮ ᱞᱟᱜᱟ ᱯᱟᱹᱴᱩᱜ ᱠᱚᱣᱟ, ᱱᱩᱠᱩ ᱫᱚᱠᱚ ᱥᱩᱠᱨᱤ ᱠᱟᱱᱟ, ᱱᱩᱠᱩ ᱫᱚᱠᱚ ᱥᱮᱛᱟ ᱠᱟᱱᱟ᱾ ᱟᱯᱮ ᱡᱟᱦᱟᱸ ᱛᱤᱱᱟᱹᱜ ᱡᱟᱦᱟᱸ ᱞᱮᱠᱟ ᱜᱮᱯᱮ ᱨᱚᱲ ᱥᱮ ᱯᱮ ᱠᱚᱢᱮᱱᱴ, ᱱᱚᱣᱟ ᱛᱮᱫᱚ ᱪᱮᱫ ᱦᱚᱸ ᱦᱩᱭᱩᱜ ᱣᱟᱞᱟ ᱵᱟᱹᱱᱩᱜᱼᱟ᱾ ᱟᱨ ᱟᱯᱮ ᱡᱟᱦᱟᱸᱴᱟᱜ ᱯᱮ ᱢᱮᱱ ᱮᱫᱟ ᱡᱮ ᱱᱩᱠᱩ ᱵᱚᱱ ᱞᱟᱜᱟ ᱠᱚᱣᱟ ᱟᱨ ᱟᱵᱚ ᱫᱚ ᱟᱥᱚᱞ ᱡᱩᱲᱩ, ᱟᱨᱟᱠᱪᱷᱟᱱ ᱡᱩᱲᱩ ᱵᱚᱱ ᱦᱟᱛᱟᱣᱟ, ᱱᱚᱣᱟ ᱦᱚᱸ ᱛᱤᱥ ᱦᱚᱸ ᱵᱟᱯᱮ ᱡᱚᱠᱷᱟ ᱫᱟᱲᱮᱭᱟᱜᱼᱟ᱾ ᱟᱨᱟᱠᱪᱷᱟᱱ ᱜᱮ ᱱᱚᱣᱟ ᱵᱷᱟᱨᱚᱛ ᱫᱤᱥᱚᱢ ᱠᱷᱚᱱ ᱪᱟᱵᱟ ᱩᱛᱟᱹᱨᱚᱜᱼᱟ᱾ ᱱᱚᱣᱟ ᱫᱚ ᱩᱭᱦᱟᱹᱨ ᱫᱚᱦᱚᱭ ᱯᱮ᱾ ᱚᱱᱟᱛᱮ ᱟᱯᱮ ᱥᱟᱱᱟᱢ ᱵᱚᱭᱦᱟ ᱢᱤᱥᱨᱟ ᱠᱚ ᱥᱮ ᱡᱩᱣᱟᱹᱱ ᱠᱚᱧ ᱢᱮᱛᱟ ᱯᱮ ᱠᱟᱱᱟ, ᱱᱚᱣᱟ ᱟᱹᱛᱷᱟᱹᱣᱲᱤ ᱦᱟᱱᱟ ᱱᱟᱣᱟ ᱵᱚᱠᱟᱜ ᱛᱮᱫᱚ ᱟᱯᱮᱭᱟᱜ ᱠᱳᱱᱳ ᱞᱟᱵᱷ ᱵᱟᱹᱱᱩᱜᱼᱟ᱾ ᱟᱨ ᱟᱞᱚᱯᱮ ᱵᱚᱠᱟᱜᱼᱟ᱾ ᱵᱚᱠᱟᱣ ᱠᱟᱛᱮ ᱡᱟᱦᱟᱱ ᱯᱷᱟᱭᱫᱟ ᱵᱟᱯᱮ ᱦᱟᱢᱮᱴ ᱫᱟᱲᱮᱭᱟᱜᱼᱟ ᱥᱮ ᱵᱟᱯᱮ ᱧᱟᱢᱟ᱾ ᱟᱫᱚ ᱠᱩᱨᱩᱢᱩᱴᱩᱭ ᱯᱮ ᱥᱟᱱᱟᱢ ᱫᱷᱚᱨᱚᱢ ᱠᱚ ᱢᱟᱱᱟᱣᱮᱫ ᱠᱟᱱ ᱦᱚᱲ ᱥᱟᱞᱟᱜ ᱥᱩᱞᱩᱠ ᱛᱮ ᱛᱟᱦᱮᱱ ᱨᱮᱭᱟᱜ᱾ ᱢᱮᱱ ᱫᱟᱯᱮ ᱚᱞᱪᱤᱠᱤ ᱵᱷᱟᱥᱟ ᱫᱚ ᱱᱩᱠᱩ ᱤᱥᱟᱹᱭ ᱦᱚᱲ ᱜᱮᱠᱚ ᱵᱤᱨᱳᱫᱷ ᱮᱫᱟ᱾ ᱟᱯᱮ ᱵᱟᱯᱮ ᱵᱩᱡᱷᱟᱹᱣ ᱫᱟᱲᱮᱭᱟᱜ ᱠᱟᱱᱟ᱾ ᱵᱩᱡᱷᱟᱹᱣ ᱨᱮᱭᱟᱜ ᱠᱩᱨᱩᱢᱩᱴᱩᱭ ᱯᱮ᱾ ᱤᱥᱟᱹᱭ ᱦᱚᱲ ᱫᱚ ᱵᱟᱠᱚ ᱵᱤᱨᱳᱫᱷ ᱮᱫᱟ᱾ ᱱᱚᱣᱟ ᱫᱚᱠᱚ ᱵᱤᱨᱳᱫᱷᱮᱫ ᱠᱟᱱ ᱠᱷᱟᱡ, ᱚᱱᱟ ᱨᱮᱦᱚᱸ ᱵᱤᱫᱤᱱ ᱦᱚᱲ ᱦᱚᱸ ᱢᱮᱱᱟᱜ ᱠᱚᱣᱟ᱾ ᱟᱯᱮ ᱵᱟᱯᱮ ᱧᱮᱞ ᱩᱨᱩᱢᱮᱫ ᱠᱚᱣᱟ᱾ ᱪᱮᱫᱟᱜ ᱥᱮ ᱤᱥᱟᱹᱭ ᱦᱚᱲ ᱫᱚ ᱠᱤᱥᱤ ᱦᱚᱲ ᱵᱟᱠᱚ ᱵᱤᱨᱳᱫᱷ ᱟᱠᱚ ᱠᱟᱱᱟ, ᱟᱨ ᱠᱤᱥᱤ ᱦᱚᱲ ᱵᱟᱹᱲᱤᱡ ᱫᱚ ᱵᱟᱠᱚ ᱢᱮᱛᱟᱣ ᱠᱚ ᱠᱟᱱᱟ᱾ ᱟᱵᱚ ᱵᱚᱱ ᱧᱮᱞᱮᱫ ᱠᱟᱱᱟ, ᱟᱵᱚ ᱥᱟᱱᱟᱢ ᱫᱷᱚᱨᱚᱢ ᱨᱮᱱ ᱦᱚᱲ ᱢᱮᱞᱟ ᱴᱷᱮᱞᱟ ᱮᱢᱟᱱ ᱛᱮᱱ ᱛᱮᱭᱟᱜ ᱡᱟᱭᱜᱟ ᱨᱮ ᱢᱤᱫ ᱛᱮᱵᱚᱱ ᱛᱟᱦᱮᱱ ᱠᱟᱱᱟ᱾ ᱩᱱ ᱨᱮᱫᱚ ᱵᱟᱵᱚᱱ ᱧᱮᱞ ᱧᱟᱢᱮᱫ ᱠᱚᱣᱟ ᱡᱮ ᱱᱩᱠᱩ ᱫᱚᱠᱚ ᱤᱥᱟᱹᱭ ᱠᱟᱱᱟ ᱥᱮ ᱱᱩᱠᱩ ᱫᱚᱠᱚ ᱦᱤᱱᱫᱩ ᱠᱟᱱᱟ, ᱱᱩᱠᱩ ᱫᱚᱠᱚ ᱢᱩᱥᱞᱟᱹ ᱠᱟᱱᱟ᱾ ᱚᱸᱰᱮ ᱫᱚ ᱪᱤᱞᱤ ᱦᱚᱸ ᱵᱟᱵᱚᱱ ᱧᱮᱞᱮᱫ ᱠᱚᱣᱟ ᱟᱨ ᱵᱟᱵᱚᱱ ᱵᱟᱪᱷᱟᱣᱮᱫ ᱠᱚᱣᱟ᱾ ᱢᱤᱫ ᱥᱚᱸᱜᱮ ᱵᱚᱱ ᱛᱟᱦᱮᱱ ᱠᱟᱱᱟ, ᱫᱟᱬᱟᱱ ᱠᱟᱱᱟ, ᱡᱚᱢ ᱧᱩᱭ ᱫᱟᱵᱚᱱ, ᱥᱟᱱᱟᱢ ᱠᱤᱪᱷᱩᱭ ᱫᱟᱵᱚᱱ, ᱢᱤᱫ ᱛᱮ ᱨᱟᱹᱥᱠᱟᱹ ᱜᱮᱵᱚᱱ ᱛᱟᱦᱮᱱ ᱠᱟᱱᱟ᱾ ᱢᱮᱱᱠᱷᱟᱱ ᱛᱤᱱ ᱚᱠᱛᱮ ᱨᱮ ᱟᱯᱮ ᱵᱟᱹᱲᱤᱡ ᱯᱮ ᱵᱩᱡᱷᱟᱹᱣ ᱮᱫᱟ, ᱚᱱᱟ ᱤᱧ ᱵᱟᱹᱧ ᱵᱩᱡᱽ ᱫᱟᱲᱮᱭᱟᱜ ᱠᱟᱱᱟ᱾ ᱪᱩᱱᱟᱣ ᱚᱠᱛᱮ ᱵᱚᱱ ᱧᱮᱞ ᱠᱚᱣᱟ, ᱥᱟᱱᱟᱢ ᱢᱤᱫ ᱛᱮᱜᱮ ᱠᱚ ᱛᱟᱦᱮᱱᱟ᱾ ᱱᱮᱛᱟ ᱠᱚᱦᱚᱸ ᱠᱳᱱᱳ ᱵᱤᱨᱳᱫᱷ ᱵᱟᱹᱱᱩᱜᱼᱟ᱾ ᱥᱟᱱᱟᱢ ᱟᱠᱚᱣᱟᱜ ᱯᱷᱟᱭᱫᱟ ᱞᱟᱹᱜᱤᱫ ᱛᱮ ᱢᱤᱫ ᱡᱩᱴ ᱨᱮ ᱥᱟᱱᱟᱢ ᱫᱷᱚᱨᱚᱢ ᱨᱮᱱ ᱦᱚᱲ ᱠᱚ ᱫᱚᱦᱚ ᱠᱚᱣᱟ ᱟᱨ ᱩᱱᱠᱩ ᱠᱷᱚᱡ ᱵᱷᱳᱴ ᱦᱟᱛᱟᱣ ᱠᱟᱛᱮ ᱠᱚ ᱡᱤᱛᱠᱟᱹᱨᱚᱜ ᱠᱟᱱᱟ᱾ ᱩᱱ ᱚᱠᱛᱮ ᱨᱮᱦᱚᱸ ᱵᱚᱱ ᱪᱷᱟᱴᱟᱣ ᱠᱚᱣᱟ ᱡᱮ ᱤᱥᱟᱹᱭ ᱦᱚᱲ ᱫᱚ ᱵᱷᱳᱴ ᱵᱟᱠᱚ ᱮᱢ ᱫᱟᱲᱮᱭᱟᱜᱼᱟ, ᱱᱚᱣᱟ ᱢᱮᱱ ᱛᱟᱵᱚᱱ ᱯᱮ, ᱛᱚᱵᱮ ᱫᱚ ᱟᱹᱰᱤ ᱢᱚᱡᱽ ᱦᱩᱭ ᱠᱚᱜᱼᱟ᱾ ᱟᱨ ᱵᱚᱱ ᱧᱮᱞ ᱠᱮᱭᱟ ᱪᱮᱫ ᱞᱮᱠᱟ ᱵᱷᱳᱴ ᱦᱩᱭᱩᱜᱼᱟ᱾ ᱟᱫᱚ ᱱᱚᱜᱼᱚᱭ ᱱᱚᱣᱟ ᱠᱚ ᱟᱹᱛᱷᱟᱹᱣᱲᱤ ᱥᱚᱢᱚᱭ ᱟᱹᱣᱲᱤᱭᱟᱜ ᱜᱟᱯᱟᱞᱢᱟᱨᱟᱣ ᱠᱟᱛᱮ ᱡᱟᱦᱟᱱ ᱤᱭᱟᱹ ᱫᱚ ᱯᱷᱟᱭᱫᱟ ᱫᱚ ᱵᱟᱹᱱᱩᱜᱼᱟ ᱥᱮ ᱞᱟᱵᱷ ᱫᱚ ᱵᱟᱹᱱᱩᱜᱼᱟ᱾ ᱟᱫᱚ ᱚᱱᱟ ᱤᱭᱟᱹᱛᱮ ᱟᱯᱮ ᱥᱟᱱᱟᱢ ᱵᱚᱭᱦᱟ ᱢᱤᱥᱨᱟ ᱠᱚᱴᱷᱮᱱ ᱤᱧᱟᱹᱜ ᱱᱮᱦᱚᱨ ᱢᱮᱱᱟᱜᱼᱟ, ᱜᱟᱛᱮ ᱠᱚ, ᱡᱮ ᱱᱚᱣᱟ ᱛᱟᱯᱟᱢ ᱡᱷᱟᱜᱽᱲᱟ ᱨᱮᱭᱟᱜ ᱠᱩᱨᱩᱢᱩᱴᱩ ᱫᱚ ᱟᱞᱚᱯᱮ ᱫᱚᱦᱚᱭ ᱛᱟᱵᱚᱱᱟ, ᱟᱞᱚᱯᱮ ᱛᱟᱯᱟᱢ ᱡᱷᱟᱜᱽᱲᱟᱜ ᱛᱟᱵᱚᱱᱟ᱾ ᱟᱵᱚ ᱥᱟᱱᱟᱢ ᱫᱷᱚᱨᱚᱢ ᱨᱮᱱ ᱦᱚᱲ ᱢᱤᱫ ᱢᱚᱛ ᱵᱚᱱ ᱛᱟᱦᱮᱱ ᱢᱟ, ᱟᱵᱚ ᱥᱟᱱᱟᱢ ᱟᱹᱫᱤᱵᱟᱹᱥᱤ ᱵᱚᱭᱦᱟ ᱢᱤᱥᱨᱟ ᱠᱚ ᱢᱚᱡᱽ ᱛᱮᱵᱚᱱ ᱛᱟᱦᱮᱱ ᱢᱟ, ᱥᱩᱞᱩᱠ ᱛᱮᱵᱚᱱ ᱛᱟᱦᱮᱱ ᱢᱟ, ᱟᱨ ᱱᱚᱝᱠᱟᱛᱮ ᱟᱵᱚ ᱫᱚ ᱟᱵᱚᱣᱟᱜ ᱜᱷᱟᱨᱚᱸᱡᱽ ᱯᱚᱨᱤᱵᱟᱨ ᱥᱮ ᱟᱵᱚᱣᱟᱜ ᱥᱚᱢᱟᱡᱽ ᱢᱚᱡᱽ ᱛᱮᱵᱚᱱ ᱪᱟᱞᱟᱣ ᱜᱟᱱᱚᱜᱼᱟ᱾ ᱛᱚᱵᱮ ᱜᱟᱛᱮ ᱠᱚ, ᱛᱮᱦᱮᱧᱟᱜ ᱱᱚᱣᱟ ᱵᱷᱤᱰᱤᱭᱳ ᱨᱮᱫᱚ ᱤᱱᱠᱟᱹ ᱜᱮᱵᱚᱱ ᱧᱟᱯᱟᱢᱚᱜ ᱠᱟᱱᱟ᱾ ᱟᱨᱦᱚᱸ ᱵᱚᱱ ᱧᱟᱯᱟᱢᱚᱜᱼᱟ ᱱᱮᱠᱥᱴ ᱵᱷᱤᱰᱤᱭᱳ ᱨᱮ᱾ ᱛᱟᱵ ᱛᱟᱠ ᱤᱧ ᱥᱮᱱ ᱠᱷᱚᱱ ᱥᱟᱱᱟᱢ ᱠᱚ ᱛᱟᱺᱜᱤ ᱛᱟᱲᱟᱜ ᱨᱮ ᱛᱟᱦᱮᱱ ᱛᱟᱵᱚᱱ ᱯᱮ᱾ ᱢᱟ ᱛᱚᱵᱮ ᱮᱸᱰᱮᱠᱷᱟᱱ ᱛᱮᱦᱮᱧᱟᱜ ᱱᱚᱣᱟ ᱵᱷᱤᱰᱤᱭᱳ ᱨᱮᱫᱚ ᱤᱧ ᱥᱮᱱ ᱠᱷᱚᱱ ᱢᱩᱪᱟᱹᱫ ᱡᱚᱦᱟᱨ᱾